ᱦᱮᱸ᱾ ᱪᱮᱫ ᱞᱮᱠᱟ ᱵᱮᱱ ᱵᱩᱡᱷᱟᱹᱣᱟ ᱟᱨ ᱚᱠᱟ ᱠᱷᱚᱱ ᱵᱮᱱ ᱮᱦᱚᱵ ᱞᱮᱫᱼᱟ ᱱᱚᱣᱟ ᱫᱟᱬᱟᱱ? ᱛᱚ ᱯᱳᱭᱞᱳ ᱨᱮ ᱥᱟᱱᱟᱢ ᱡᱟᱦᱟᱸ ᱛᱤᱱᱟᱹᱜ ᱜᱮ ᱱᱚᱰᱮ ᱥᱮᱴᱮᱨ ᱟᱠᱟᱱ ᱨᱤᱯᱳᱨᱴᱟᱨ ᱥᱮ ᱵᱞᱚᱜᱟᱨ, ᱥᱳᱥᱟᱞ ᱢᱤᱰᱤᱭᱟ ᱨᱮᱱ ᱡᱟᱦᱟᱸ ᱛᱤᱱᱟᱹᱜ ᱨᱤᱯᱳᱨᱴᱟᱨ ᱠᱚ ᱢᱮᱱᱟᱜ ᱠᱚᱣᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱦᱚᱸ ᱡᱚᱦᱟᱨ᱾ ᱟᱨ ᱛᱮᱦᱮᱧ ᱱᱚᱰᱮ ᱥᱮᱴᱮᱨ ᱦᱩᱭᱱᱟ, ᱡᱟᱦᱟᱸ ᱫᱚ ᱡᱚᱭᱯᱩᱨ ᱟᱹᱛᱩ, ᱡᱟᱦᱟᱸ ᱥᱚᱦᱨᱟᱭ ᱯᱨᱳᱜᱨᱟᱢ ᱜᱚᱞᱰᱟᱹᱦᱤ᱾ ᱛᱚ ᱤᱧᱟᱹᱜ ᱴᱳᱴᱟᱞ ᱟᱥᱟᱢ ᱨᱮ ᱦᱩᱭᱱᱟ ᱱᱤᱛᱚᱜ ᱢᱤᱫ ᱦᱟᱯᱛᱟ ᱜᱟᱱ ᱦᱩᱭᱱᱟ᱾ ᱟᱨ ᱱᱤᱭᱟᱹ ᱢᱟᱲᱟᱝ ᱛᱮ ᱤᱧ ᱡᱟᱨᱱᱤ ᱥᱴᱟᱨᱴ ᱠᱟᱛᱮ ᱱᱤᱛᱚᱜ ᱢᱤᱫ ᱥᱮᱨᱢᱟ ᱵᱟᱨ ᱪᱟᱸᱫᱚ ᱜᱟᱱᱤᱧ ᱦᱩᱭᱱᱟ᱾ ᱟᱨ 2024 ᱨᱮᱱᱟᱜ ᱰᱤᱥᱮᱢᱵᱚᱨ ᱢᱟᱦ ᱨᱮ ᱱᱟᱦᱟᱜ ᱡᱟᱨᱱᱤᱧ ᱥᱴᱟᱨᱴ ᱞᱮᱫ ᱛᱟᱦᱮᱸᱫ᱾ ᱟᱨ ᱛᱮᱦᱮᱧ ᱯᱷᱟᱭᱱᱮᱞᱤ ᱱᱚᱜᱼᱚᱭ ᱥᱮᱴᱮᱨ ᱦᱩᱭᱱᱟ ᱱᱚᱣᱟ 17ᱴᱤ ᱥᱴᱮᱴ ᱯᱟᱨᱚᱢ ᱠᱟᱛᱮ ᱥᱮᱴᱮᱨ ᱦᱩᱭᱱᱟ ᱱᱚᱰᱮ᱾ ᱛᱚ ᱱᱚᱣᱟ ᱜᱮ᱾ ᱟᱪᱪᱷᱟ, ᱟᱹᱵᱤᱱᱟᱜ ᱚᱠᱟᱴᱟᱜ ᱫᱟᱬᱟᱱ ᱨᱮ ᱟᱥᱚᱞ ᱢᱮᱱ ᱮᱢ ᱟᱨ ᱚᱵᱡᱮᱠᱥᱚᱱ ᱡᱚᱥ ᱫᱚ ᱪᱮᱫ ᱛᱟᱦᱮᱸ ᱠᱟᱱᱟ? ᱱᱚᱣᱟ ᱡᱟᱨᱱᱤ ᱨᱮᱱᱟᱜ ᱢᱮᱱ ᱩᱫᱽᱫᱮᱥᱥᱚ ᱟᱹᱰᱤ ᱜᱟᱱ, ᱢᱟᱱᱮ, ᱯᱳᱭᱞᱳ ᱠᱷᱚᱱᱟᱜ ᱜᱮ ᱱᱚᱣᱟ ᱫᱚ ᱜᱚᱴᱟ ᱡᱟᱭᱜᱟ ᱜᱮ ᱱᱚᱣᱟ ᱫᱚ ᱢᱮᱱ ᱠᱚᱥᱪᱮᱱ ᱜᱮ ᱠᱟᱱᱟ᱾ ᱟᱨ ᱱᱚᱣᱟ ᱡᱟᱨᱱᱤ ᱨᱮᱱᱟᱜ ᱢᱮᱱ ᱩᱫᱽᱫᱮᱥᱥᱚ ᱫᱚ ᱦᱩᱭᱩᱜ ᱠᱟᱱᱟ, ᱯᱷᱟᱥᱴ, ᱱᱚᱣᱟ ᱵᱷᱟᱨᱚᱛ ᱫᱤᱥᱚᱢ ᱨᱮᱱᱟᱜ ᱡᱟᱦᱟᱸ ᱢᱮᱯ ᱢᱮᱱᱟᱜᱼᱟ, ᱡᱟᱦᱟᱸ ᱫᱚ ᱦᱩᱭᱱᱟ ᱞᱟᱭᱤᱱ ᱮᱨᱤᱭᱟ ᱥᱮ ᱵᱚᱰᱟᱨ ᱮᱨᱤᱭᱟ, ᱛᱚ ᱱᱚᱣᱟ ᱜᱚᱴᱟ ᱯᱟᱦᱴᱟ ᱟᱹᱪᱩᱨ ᱨᱮᱱᱟᱜ ᱢᱤᱫ ᱤᱧ ᱤᱧ ᱛᱮ ᱥᱮᱞᱯ ᱪᱮᱞᱮᱧᱡᱽ ᱨᱩᱯ ᱛᱮ ᱢᱤᱫᱴᱟᱝ ᱤᱧ ᱥᱟᱯᱲᱟᱣ ᱞᱮᱫ ᱛᱟᱦᱮᱸᱫ ᱢᱚᱱᱮᱨ ᱢᱚᱫᱽᱫᱷᱮ ᱨᱮ᱾ ᱛᱚ ᱚᱱᱟ ᱯᱷᱟᱭᱱᱮᱞᱤ ᱱᱚᱜᱼᱚᱭ ᱡᱟᱨᱱᱤ ᱮᱛᱚᱦᱚᱵ ᱠᱟᱛᱮ ᱱᱚᱜᱼᱚᱭ ᱢᱤᱫ ᱥᱮᱨᱢᱟ ᱵᱟᱨ ᱪᱟᱸᱫᱚᱧ ᱦᱩᱭᱱᱟ᱾ ᱟᱨ ᱱᱚᱣᱟ ᱨᱮᱱᱟᱜ ᱩᱫᱽᱫᱮᱥᱥᱚ ᱟᱨᱦᱚᱸ ᱟᱹᱰᱤ ᱜᱚᱴᱟᱝ ᱜᱮ ᱢᱮᱱᱟᱜᱼᱟ, ᱡᱟᱦᱟᱸ ᱫᱚ ᱦᱩᱭᱱᱟ ᱢᱤᱫ ᱨᱤᱥᱟᱨᱪ ᱞᱮᱠᱟ ᱦᱚᱸ, ᱡᱟᱦᱟᱸ ᱫᱚ ᱦᱩᱭᱱᱟ ᱛᱟᱲᱟᱢ ᱛᱮᱫᱚ ᱟᱵᱚ ᱠᱷᱮᱨᱣᱟᱞ ᱥᱮ ᱥᱟᱱᱛᱟᱞ ᱵᱚᱭᱦᱟ ᱠᱚ ᱚᱠᱚᱭ ᱦᱚᱸ ᱵᱟᱠᱚ ᱩᱰᱩᱠ ᱟᱠᱟᱱᱟ᱾ ᱛᱚ ᱚᱱᱟ ᱞᱮᱠᱟᱛᱮ ᱤᱧ ᱦᱚᱸ ᱯᱟᱨᱥᱚᱱᱟᱞᱤ ᱢᱤᱫ ᱪᱮᱞᱮᱧᱡᱤᱝ ᱤᱧ ᱩᱰᱩᱠ ᱮᱱᱟ, ᱡᱟᱦᱟᱸ ᱫᱚ ᱦᱩᱭᱱᱟ ᱫᱤᱠᱩ ᱠᱚᱢᱟ ᱟᱠᱚᱣᱟᱜ ᱡᱟᱦᱟᱸ ᱵᱚᱸᱜᱟ ᱵᱩᱨᱩ ᱫᱷᱚᱨᱚᱢ ᱡᱟᱭᱜᱟ ᱪᱟᱞᱟᱜ ᱞᱟᱹᱜᱤᱫ ᱛᱮ ᱦᱟᱸᱰᱮ ᱱᱟᱰᱮ ᱜᱚᱴᱟ ᱯᱟᱦᱴᱟ ᱜᱮ ᱢᱮᱱᱟᱜ ᱛᱟᱠᱚᱣᱟ, ᱡᱟᱦᱟᱸ ᱫᱚ ᱡᱳᱛᱤᱨᱞᱤᱝᱜ ᱠᱚ ᱢᱮᱛᱟᱜ ᱠᱟᱱᱟ᱾ ᱛᱚ ᱚᱱᱟ ᱦᱤᱥᱟᱹᱵ ᱛᱮ ᱫᱤᱠᱩ ᱠᱚᱣᱟᱜ ᱢᱟ ᱜᱚᱴᱟ ᱵᱷᱟᱨᱚᱛ ᱫᱤᱥᱚᱢ ᱜᱮ ᱟᱹᱪᱩᱨ ᱨᱮᱱᱟᱜ ᱫᱚ ᱟᱹᱰᱤ ᱜᱮ ᱥᱚᱦᱚᱡ ᱩᱯᱟᱹᱭ ᱛᱟᱠᱚ, ᱢᱮᱱᱠᱷᱟᱱ ᱟᱵᱚ ᱥᱟᱱᱛᱟᱲ ᱞᱟᱹᱜᱤᱫ ᱛᱮᱫᱚ ᱢᱟᱱᱮ ᱥᱚᱦᱚᱡ ᱩᱯᱟᱹᱭ ᱫᱚ ᱵᱟᱝ ᱠᱟᱱᱟ, ᱢᱮᱱᱠᱷᱟᱱ ᱱᱤᱡᱮ ᱛᱮᱜᱮ ᱚᱱᱟ ᱫᱚ ᱥᱚᱦᱚᱡ ᱵᱮᱱᱟᱣ ᱦᱚᱪᱚ ᱦᱩᱭᱩᱜᱼᱟ᱾ ᱛᱚ ᱚᱱᱟ ᱠᱚ ᱠᱷᱟᱹᱛᱤᱨ ᱥᱟᱶᱛᱮ ᱤᱧᱟᱹᱜ ᱡᱟᱦᱟᱸ ᱢᱮᱥᱮᱡᱽ ᱛᱟᱦᱮᱸ ᱠᱟᱱᱟ, ᱡᱟᱦᱟᱸ ᱢᱮᱥᱮᱡᱽ ᱟᱛᱮᱫ ᱤᱧ ᱱᱤᱛᱚᱜ ᱤᱧ ᱩᱰᱩᱠ ᱟᱠᱟᱱ ᱛᱟᱵᱚᱱᱟ, ᱡᱟᱦᱟᱸ ᱵᱷᱟᱨᱚᱛ ᱫᱤᱥᱚᱢ ᱫᱟᱬᱟᱱᱤᱧ ᱩᱰᱩᱠ ᱟᱠᱟᱱᱟ, ᱚᱞ ᱤᱱᱰᱤᱭᱟ ᱥᱳᱞᱳ ᱴᱨᱟᱵᱷᱮᱞᱟᱨ᱾ ᱛᱚ ᱤᱧᱟᱹᱜ ᱢᱮᱥᱮᱡᱽ ᱫᱚ ᱦᱩᱭᱩᱜ ᱠᱟᱱᱟ ᱥᱮᱵᱷ ᱦᱤᱭᱩᱢᱮᱱᱤᱴᱤ, ᱥᱮ ᱢᱟᱹᱱᱢᱤ ᱡᱟᱹᱛ ᱵᱟᱧᱪᱟᱣ ᱞᱮᱠᱟᱛᱮ, ᱱᱚᱣᱟ ᱜᱮ ᱤᱧᱟᱹᱜ ᱢᱮᱥᱮᱡᱽ ᱛᱤᱧ ᱫᱚ᱾ ᱟᱨ ᱛᱤᱱᱟᱹᱜ ᱜᱟᱱ ᱥᱴᱮᱴ ᱫᱟᱬᱟᱱ ᱨᱮᱭᱟᱜ ᱠᱩᱠᱢᱩ ᱢᱮᱱᱟᱜᱼᱟ? ᱥᱴᱮᱴ ᱫᱚ ᱚᱞᱨᱮᱰᱤ ᱥᱩᱫᱷᱩ ᱟᱲᱮ ᱟᱲᱮ ᱛᱮᱜᱮ, ᱡᱟᱦᱟᱸ ᱫᱚ ᱦᱩᱭᱱᱟ ᱟᱵᱚᱣᱟᱜ ᱵᱷᱟᱨᱚᱛ ᱫᱤᱥᱚᱢ ᱨᱮᱱᱟᱜ ᱟᱲᱮ ᱟᱲᱮ ᱛᱮᱜᱮ᱾ ᱟᱨ ᱱᱤᱛᱚᱜ ᱫᱚ ᱱᱟᱦᱟᱜ ᱤᱧᱟᱹᱜ ᱦᱚᱸ ᱱᱚᱣᱟ ᱫᱷᱟᱨᱮ ᱥᱮᱵᱷᱮᱱ ᱥᱤᱥᱴᱟᱨ ᱥᱟᱭᱤᱰ ᱤᱧ ᱥᱮᱴᱮᱨ ᱟᱠᱟᱱᱟ᱾ ᱛᱚ ᱱᱚᱣᱟ ᱯᱟᱦᱴᱟ ᱫᱚ ᱥᱩᱫᱷᱩ ᱟᱥᱟᱢ ᱫᱤᱥᱚᱢ ᱜᱮ, ᱟᱥᱟᱢ ᱥᱴᱮᱴ ᱜᱮ ᱱᱟᱦᱟᱜ ᱞᱟᱥᱴ ᱯᱚᱭᱮᱱᱴ ᱫᱚ ᱤᱧᱟᱹᱜ᱾ ᱟᱨ ᱱᱚᱣᱟ ᱫᱟᱬᱟᱱ ᱨᱮ ᱪᱮᱫ ᱞᱮᱠᱟᱱᱟᱜ ᱠᱚᱥᱴᱚ ᱠᱚ ᱦᱩᱭ ᱞᱮᱱᱟ? ᱟᱨ ᱱᱚᱣᱟ ᱫᱟᱬᱟᱱ ᱨᱮ ᱠᱚᱥᱴᱚ ᱠᱚᱫᱚ ᱱᱟᱱᱟ ᱦᱩᱱᱟᱹᱨᱟᱜ ᱜᱮ ᱦᱩᱭᱩᱜᱼᱟ, ᱡᱮᱢᱚᱱ ᱦᱩᱭᱱᱟ ᱥᱮᱛᱟᱜ ᱠᱷᱚᱱᱟᱜ ᱡᱟᱨᱱᱤ ᱛᱟᱭᱚᱢ ᱧᱤᱫᱟᱹ ᱵᱮᱲᱟ ᱛᱟᱦᱮᱸ ᱞᱟᱹᱜᱤᱫ ᱡᱟᱭᱜᱟ ᱧᱟᱢ, ᱚᱱᱟ ᱢᱤᱫᱴᱟᱝ ᱠᱚᱱᱯᱷᱟᱨᱢ ᱞᱟᱹᱜᱤᱫ ᱛᱮ ᱡᱚᱛᱚ ᱡᱟᱭᱜᱟ ᱵᱟᱝ ᱥᱚᱢᱟᱱᱟ᱾ ᱩᱱ ᱡᱚᱠᱷᱟ ᱦᱚᱸ ᱢᱟᱡᱷᱮ ᱢᱚᱫᱽᱫᱷᱮ ᱦᱩᱭ ᱞᱮᱱᱟ᱾ ᱟᱨ ᱚᱱᱟ ᱯᱚᱨᱮ ᱦᱩᱭᱱᱟ ᱫᱟᱜ ᱡᱟᱹᱯᱩᱫ ᱫᱤᱱ ᱠᱚᱨᱮ ᱩᱢᱩᱞ ᱠᱚᱨᱮᱱᱟᱜ ᱡᱟᱭᱜᱟ ᱠᱚᱦᱚᱸ ᱵᱟᱝ ᱧᱟᱢᱚᱜ ᱛᱟᱦᱮᱸᱫ᱾ ᱛᱚ ᱛᱟᱨᱯᱚᱨᱮ ᱦᱩᱭᱱᱟ ᱨᱮᱸᱜᱮᱡ ᱛᱮᱛᱟᱝ, ᱚᱱᱟ ᱢᱟ ᱛᱟᱦᱮᱱ ᱜᱮᱭᱟ᱾ ᱛᱚ ᱚᱱᱟ ᱠᱚ ᱡᱚᱛᱚ ᱢᱮᱱᱮᱡᱽ ᱠᱟᱛᱮᱫ ᱚᱱᱠᱟ ᱠᱟᱛᱮᱫ ᱜᱮ ᱱᱚᱜᱼᱚᱭ ᱱᱤᱛᱚᱜ ᱫᱷᱟᱹᱵᱤᱡ ᱛᱮ ᱡᱟᱨᱱᱤ ᱪᱟᱞᱟᱜ ᱠᱟᱱ ᱜᱮᱭᱟ᱾ ᱛᱚ ᱱᱚᱣᱟ ᱜᱮ᱾ ᱟᱥᱚᱞ ᱟᱹᱵᱤᱱᱟᱜ ᱩᱯᱨᱩᱢ ᱵᱤᱱ ᱞᱟᱹᱭ ᱞᱮᱠᱷᱟᱱ ᱢᱚᱡᱽ ᱦᱩᱭ ᱠᱚᱜᱼᱟ᱾ ᱟᱪᱪᱷᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱤᱥᱟᱞ ᱢᱩᱨᱢᱩ, ᱡᱟᱦᱟᱸ ᱫᱚ ᱚᱞ ᱤᱱᱰᱤᱭᱟ ᱥᱳᱞᱳ ᱴᱨᱟᱵᱷᱮᱞᱟᱨ ᱡᱟᱨᱱᱤᱧ ᱮᱛᱚᱦᱚᱵ ᱟᱠᱟᱫᱼᱟ ᱳᱭᱮᱥᱴ ᱵᱮᱝᱜᱚᱞ ᱡᱷᱟᱲᱜᱨᱟᱢ ᱰᱤᱥᱴᱨᱤᱠᱴ ᱠᱷᱚᱱᱟᱜ᱾ ᱱᱚᱣᱟ ᱜᱮ᱾